ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱥᱭᱟᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱢᱚᱱᱮ ᱪᱮᱨᱮᱡ᱾ ᱥᱮᱢᱪᱚᱨᱚᱱ ᱢᱟᱱᱰᱤᱭᱟ ᱥᱟᱶᱛᱮᱱ ᱠᱚᱣᱟᱜ ᱠᱷᱮᱢᱴᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱨᱟᱥᱴᱨᱤᱭᱚ ᱢᱟᱹᱱ ᱢᱟᱱᱚᱛ ᱛᱟᱞᱟᱛᱮ ᱵᱷᱟᱨᱚᱛ ᱨᱮᱱ ᱯᱳᱭᱞᱳ Chief of Defence Staff General Bipin Rawat ᱟᱨ ᱟᱡᱤᱡ ᱚᱲᱟᱜ ᱮᱨᱟ ᱢᱚᱫᱷᱩᱞᱤᱠᱟ ᱨᱟᱣᱟᱛᱟᱜ ᱢᱩᱪᱟᱹᱫ ᱠᱟᱹᱢᱤ ᱫᱤᱞᱞᱤ ᱨᱮᱭᱟᱜ ᱵᱨᱟᱨ ᱥᱠᱳᱭᱟᱨ ᱨᱮ ᱦᱩᱭ ᱥᱩᱥᱟᱹᱨᱚᱜ ᱠᱟᱱᱟ᱾ ᱢᱚᱪᱟᱨᱮ ᱥᱮᱸᱜᱮᱞ ᱠᱤᱱ ᱡᱩᱸᱰᱤᱭᱮᱫᱟ ᱨᱟᱣᱟᱛ ᱨᱮᱱ ᱵᱟᱱᱟᱨ ᱠᱩᱲᱤ ᱜᱤᱫᱟᱹᱨ᱾ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱦᱟᱞᱚᱜ ᱧᱩᱢ ᱩᱨᱩᱢ ᱦᱚᱲ ᱠᱚ ᱩᱱᱠᱤᱱᱟᱜ ᱢᱩᱪᱟᱹᱫ ᱠᱟᱹᱢᱤ ᱨᱮ ᱥᱮᱴᱮᱨ ᱢᱮᱱᱟᱜ ᱟᱠᱟᱫ ᱠᱚᱣᱟ᱾ ᱛᱮᱦᱮᱧ ᱛᱤᱠᱤᱱ ᱡᱮᱱᱟᱨᱮᱞ ᱨᱟᱣᱟᱛᱟᱜ ᱵᱟᱥᱟ ᱚᱲᱟᱜ ᱠᱷᱚᱱᱟᱜ ᱢᱩᱪᱟᱹᱫ ᱥᱟᱸᱜᱷᱟᱨ ᱩᱰᱩᱝ ᱞᱮᱱᱟ᱾ ᱢᱩᱪᱟᱹᱫ ᱠᱟᱹᱢᱤ ᱱᱟᱭ ᱱᱟᱯᱟᱭ ᱛᱮ ᱥᱩᱥᱟᱹᱨ ᱞᱟᱹᱜᱤᱫ 800 ᱥᱮᱱᱟ ᱠᱟᱹᱢᱤᱭᱟᱹ ᱵᱟᱦᱟᱞᱤ ᱢᱮᱱᱟᱜ ᱟᱠᱟᱫ ᱠᱚᱣᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ, ᱵᱤᱫᱮᱥ ᱢᱚᱱᱛᱨᱤ ᱮᱥ ᱡᱚᱭᱥᱚᱝᱠᱚᱨ, ᱠᱮᱱᱫᱨᱤᱭᱚ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ, ᱦᱚᱲᱢᱚ ᱥᱟᱶᱟᱨ ᱢᱚᱱᱛᱨᱤ ᱰᱚᱠᱴᱚᱨ ᱢᱚᱱᱥᱩᱠᱷ ᱢᱟᱱᱰᱣᱤᱭᱟ, ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱱᱩᱨᱟᱜᱽ ᱴᱷᱟᱠᱩᱨ ᱥᱟᱶᱛᱮ ᱟᱨᱦᱚᱸ ᱵᱟᱨ ᱯᱮ ᱡᱚᱱᱟ ᱠᱮᱱᱫᱨᱤᱭᱚ ᱢᱚᱱᱛᱨᱤ ᱡᱮᱱᱟᱨᱮᱞ ᱨᱟᱣᱟᱛᱟᱜ ᱵᱟᱥᱟ ᱚᱲᱟᱜ ᱨᱮ ᱥᱮᱱ ᱠᱟᱛᱮ ᱢᱟᱹᱱ ᱢᱟᱱᱚᱛ ᱠᱚ ᱪᱟᱞ ᱟᱫᱮᱭᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱞᱟᱹᱭ ᱠᱟᱫᱟᱭ, ᱡᱮᱱᱟᱨᱮᱞ ᱨᱟᱣᱟᱛ ᱫᱚ ᱫᱤᱞᱜᱟᱹᱨᱤᱭᱟᱹ ᱟᱨ ᱫᱷᱤ ᱫᱟᱲᱮ ᱨᱮᱱ ᱢᱩᱴᱷᱟᱹᱱ ᱪᱤᱱᱦᱟᱹ᱾ ᱫᱤᱥᱚᱢ ᱟᱭᱳ ᱪᱮᱛᱟᱱ ᱟᱭᱟᱜ ᱫᱟᱭ ᱩᱭᱦᱟᱹᱨ ᱫᱤᱥᱟᱹ ᱜᱮ ᱛᱟᱦᱮᱱᱟ᱾ ᱞᱟᱹᱭ ᱛᱚᱨᱟ ᱞᱮᱠ ᱠᱟᱱᱟ, ᱛᱟᱢᱤᱞᱱᱟᱰᱩ ᱨᱮᱭᱟᱜ ᱥᱩᱨᱩᱞ ᱠᱷᱚᱱᱟᱜ ᱡᱮᱱᱟᱨᱮᱞ ᱨᱟᱣᱟᱛ ᱦᱟᱞᱚᱜ ᱪᱚᱯᱟᱨ ᱵᱮᱜᱷᱚᱴᱚᱱ ᱛᱮ ᱜᱚᱡ ᱟᱠᱟᱱ ᱦᱚᱲ ᱠᱚᱣᱟᱜ ᱜᱚᱡ ᱦᱚᱲᱢᱚ ᱦᱚᱞᱟ ᱥᱤᱸᱜᱟᱹᱲ ᱚᱠᱛᱮ ᱫᱤᱞᱞᱤ ᱨᱮᱭᱟᱜ ᱯᱟᱞᱟᱢ ᱩᱰᱟᱹᱱ ᱜᱷᱟᱹᱴᱤ ᱛᱮᱠᱚ ᱨᱩᱣᱟᱹᱲ ᱟᱹᱜᱩ ᱠᱮᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱚᱸᱰᱮ ᱥᱮᱱ ᱠᱟᱛᱮ ᱢᱟᱱᱚᱛ ᱢᱟᱹᱱ ᱮ ᱪᱟᱞ ᱟᱠᱟᱫ ᱠᱚᱣᱟ᱾ ᱛᱮᱦᱮᱧ ᱫᱚ ᱡᱮᱜᱮᱛ ᱢᱟᱱᱣᱟ ᱟᱹᱭᱫᱟᱹᱨ ᱢᱟᱦᱟ᱾ 1948 ᱥᱟᱞᱮ ᱨᱮ ᱨᱟᱥᱴᱨᱚ ᱥᱚᱝᱜᱷᱚ ᱥᱟᱱᱟᱢ ᱠᱚ ᱞᱟᱹᱜᱤᱫ ᱢᱟᱱᱣᱟ ᱟᱹᱭᱫᱟᱹᱨ ᱥᱚᱱᱚᱫ ᱦᱟᱛᱟᱣ ᱩᱱᱩᱭᱦᱟᱹᱨ ᱛᱮ ᱥᱮᱨᱢᱟ ᱠᱮ ᱥᱮᱨᱢᱟ ᱱᱚᱣᱟ ᱢᱟᱦᱟ ᱫᱚ ᱢᱟᱱᱟᱣ ᱯᱟᱞᱟᱣᱚᱜᱼᱟ᱾ ᱡᱟᱹᱛᱤᱭᱟᱹᱨᱤ ᱢᱟᱱᱣᱟ ᱟᱹᱭᱫᱟᱹᱨ ᱠᱚᱢᱤᱥᱚᱱ ᱨᱮᱱ ᱜᱟᱹᱞᱤᱢ ᱡᱤᱨᱟᱹᱣ ᱟᱠᱟᱱ ᱵᱤᱪᱟᱹᱨᱤᱭᱟᱹ ᱚᱨᱩᱱ ᱢᱤᱥᱨᱚ ᱱᱚᱣᱟ ᱞᱟᱹᱭᱛᱮ ᱰᱚᱜᱚᱨ ᱨᱮᱭ ᱞᱟᱹᱭ ᱥᱚᱫᱚᱨ ᱟᱠᱟᱫᱟ, ᱡᱚᱛᱚ ᱢᱟᱱᱣᱟ ᱠᱚᱣᱟᱜ ᱡᱟᱦᱟᱸ ᱡᱟᱱᱟᱢ ᱟᱹᱭᱫᱟᱹᱨ ᱢᱮᱱᱟᱜᱼᱟ, ᱚᱱᱟ ᱩᱭᱦᱟᱹᱨ ᱫᱤᱥᱟᱹ ᱞᱟᱹᱜᱤᱫ ᱜᱮ ᱢᱟᱱᱣᱟ ᱟᱹᱭᱫᱟᱹᱨ ᱢᱟᱦᱟ ᱫᱚ ᱢᱟᱱᱟᱣ ᱯᱟᱞᱟᱣᱚᱜᱼᱟ᱾ ᱵᱟᱧᱪᱟᱣ ᱛᱟᱦᱮᱸ ᱨᱮᱭᱟᱜ ᱟᱹᱭᱫᱟᱹᱨ, ᱢᱟᱹᱱ ᱢᱚᱨᱡᱟᱫᱟ ᱨᱮᱭᱟᱜ ᱟᱹᱭᱫᱟᱹᱨ ᱟᱨ ᱥᱚᱢᱚᱡᱚᱥ ᱨᱮᱭᱟᱜ ᱟᱹᱭᱫᱟᱹᱨ ᱱᱤᱥᱪᱤᱛ ᱞᱟᱹᱜᱤᱫ ᱛᱮ ᱥᱟᱱᱟᱢ ᱠᱚ ᱥᱟᱶᱛᱮ ᱜᱟᱛᱮ ᱜᱟᱯᱟᱛᱮ ᱛᱟᱦᱮᱸ ᱨᱮᱭᱟᱜ ᱮᱠᱨᱟᱨ ᱪᱮᱛᱟᱱ ᱡᱳᱨ ᱮ ᱮᱢ ᱟᱠᱟᱫᱟ᱾ ᱯᱚᱱᱚᱛ ᱥᱚᱵᱷᱟ ᱨᱮᱱ ᱰᱮᱯᱩᱴᱤ ᱪᱮᱭᱟᱨᱢᱮᱱ ᱦᱚᱨᱤᱵᱚᱝᱥᱚ ᱛᱮᱦᱮᱧ ᱡᱮᱜᱮᱛ ᱢᱟᱱᱣᱟ ᱟᱹᱭᱫᱟᱹᱨ ᱢᱟᱦᱟ ᱨᱮᱭᱟᱜ ᱠᱟᱛᱷᱟ ᱞᱟᱹᱭ ᱥᱚᱫᱚᱨ ᱛᱩᱞᱩᱡ ᱮ ᱢᱮᱱ ᱟᱠᱟᱫᱟ, ᱨᱟᱥᱴᱨᱚ ᱥᱚᱝᱜᱷᱚ ᱨᱮ ᱢᱟᱱᱣᱟ ᱟᱹᱭᱫᱟᱹᱨ ᱥᱚᱱᱚᱫ ᱨᱮ 73 ᱟᱱᱟᱜ ᱥᱮᱨᱢᱟ ᱯᱩᱨᱟᱹᱣ ᱨᱮ ᱱᱤᱭᱟᱹ ᱫᱷᱟᱣ ᱢᱩᱞ ᱦᱩᱫᱤᱥ ᱫᱤᱥᱚᱢ ᱨᱮ ᱵᱷᱮᱯᱮᱜᱮᱫ ᱨᱮᱭᱟᱜ ᱨᱮᱦᱮᱫ ᱯᱟᱸᱡᱟ ᱩᱰᱩᱝ᱾ ᱢᱟᱱᱣᱟ ᱟᱹᱭᱫᱟᱹᱨ ᱢᱟᱦᱟ ᱨᱮ ᱢᱤᱫ ᱴᱩᱭᱤᱴ ᱛᱟᱞᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱤᱥᱲᱟᱹᱣ ᱟᱨ ᱵᱷᱮᱯᱮᱜᱮᱫ ᱥᱟᱦᱟᱭ ᱨᱮᱭᱟᱜ ᱠᱟᱛᱷᱟᱭ ᱞᱟᱹᱭ ᱟᱠᱟᱫᱟ᱾ ᱥᱳᱨ ᱥᱳᱯᱳᱨ ᱛᱟᱦᱮᱸ ᱠᱟᱛᱮ ᱛᱤᱛᱤ ᱥᱟᱯᱟᱵ ᱠᱟᱛᱮ ᱢᱤᱫ ᱦᱚᱲ ᱟᱨ ᱢᱤᱫ ᱦᱚᱲᱟᱜ ᱟᱹᱭᱫᱟᱹᱨ ᱞᱟᱹᱜᱤᱫ ᱞᱟᱹᱲᱦᱟᱹᱭ ᱦᱩᱭᱩᱜᱼᱟ ᱢᱮᱱᱛᱮ ᱩᱱᱤ ᱫᱚᱭ ᱞᱟᱹᱭ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱥᱤᱸᱜᱟᱹᱲ ᱚᱠᱛᱮ ᱫᱤᱥᱩᱣᱟᱹᱨᱤ ᱵᱤᱥᱚᱭ ᱛᱮᱱᱟᱜ ᱯᱳᱭᱞᱳ ᱪᱩᱲᱟᱹᱣᱱᱟ ᱡᱚᱢᱮᱞᱟᱭ ᱵᱷᱟᱨᱚᱛᱟᱜ ᱞᱟᱹᱱᱟᱹᱭ ᱮ ᱥᱟᱵ ᱨᱟᱠᱟᱵᱟ᱾ ᱢᱟᱨᱠᱤᱱ ᱨᱟᱥᱴᱨᱚᱯᱚᱛᱤ ᱡᱳ ᱵᱟᱭᱰᱮᱱᱟᱜ ᱱᱮᱣᱛᱟ ᱛᱮ ᱦᱚᱞᱟ ᱢᱟᱨᱟᱝ ᱢᱚᱱᱛᱨᱤ ᱫᱚ ᱱᱚᱣᱟ ᱪᱩᱲᱟᱹᱣᱱᱟ ᱡᱚᱢᱮᱞᱟᱭ ᱨᱮᱭ ᱥᱮᱞᱮᱫ ᱟᱠᱟᱱᱟ᱾ ᱵᱷᱟᱨᱪᱩᱭᱟᱞ ᱱᱚᱣᱟ ᱫᱩᱯᱲᱩᱵ ᱨᱮ ᱥᱮᱞᱮᱫ ᱟᱠᱟᱱ ᱠᱚ ᱢᱩᱫᱽᱨᱮ ᱛᱟᱦᱮᱸ ᱠᱟᱱᱟ ᱥᱚᱨᱠᱟᱨᱤ ᱟᱨ ᱵᱮᱥᱚᱨᱠᱟᱨᱤ ᱠᱷᱮᱛᱨᱚ ᱟᱨ ᱱᱟᱜᱟᱨᱤᱭᱟᱹ ᱥᱚᱢᱟᱡᱽ ᱨᱮᱱ ᱞᱤᱰᱟᱨ ᱠᱚ᱾ ᱵᱷᱟᱨᱚᱛ ᱦᱟᱞᱚ ᱵᱟᱪᱷᱱᱟᱣ ᱟᱠᱟᱱ 12 ᱜᱚᱴᱟᱝ ᱫᱤᱥᱚᱢ ᱨᱮᱱ ᱞᱤᱰᱟᱨ ᱠᱚ ᱟᱛᱮᱫ ᱢᱤᱫ ᱵᱷᱤᱛᱟᱹᱨ ᱚᱲᱟᱜ ᱫᱩᱯᱲᱩᱵ ᱨᱮ ᱢᱟᱨᱟᱝ ᱢᱚᱱᱛᱨᱤ ᱞᱟᱹᱭ ᱟᱠᱟᱫᱟᱭ, ᱜᱚᱱᱚᱛᱟᱱᱛᱨᱤᱠ ᱪᱮᱛᱚᱱᱟ, ᱟᱭᱤᱱ ᱥᱟᱥᱚᱱ ᱪᱮᱛᱟᱱ ᱥᱚᱢᱢᱟᱱ ᱥᱟᱶᱛᱮ ᱵᱚᱦᱩᱛᱵᱟᱫᱤ ᱵᱷᱟᱵᱽᱱᱟ ᱵᱷᱟᱨᱚᱛᱤᱭᱚ ᱠᱚᱣᱟᱜ ᱢᱟᱭᱟᱝ ᱨᱮ ᱢᱮᱥᱟ ᱢᱮᱱᱟᱜᱼᱟ᱾ ᱵᱨᱤᱴᱮᱱ ᱠᱷᱚᱱᱟᱜ ᱠᱳᱞᱠᱟᱛᱟ ᱩᱰᱟᱹᱱ ᱜᱷᱟᱹᱴᱤ ᱨᱮ ᱯᱷᱮᱰ ᱟᱠᱟᱱ ᱢᱤᱫ ᱛᱤᱨᱞᱟᱹ ᱦᱚᱯᱚᱱᱟᱜ RT-PCR ᱵᱤᱰᱟᱹᱣ ᱨᱮ ᱠᱳᱨᱳᱱᱟ ᱥᱟᱵ ᱧᱟᱢ ᱟᱠᱟᱱᱟ᱾ ᱩᱱᱤ ᱫᱚ ᱵᱮᱞᱮᱜᱷᱟᱴᱟ ID ᱦᱟᱥᱯᱟᱛᱟᱞ ᱨᱮᱠᱚ ᱵᱷᱮᱡᱟᱣ ᱟᱠᱟᱫᱮᱭᱟ᱾ ᱡᱮᱱᱚᱢ ᱥᱤᱠᱩᱭᱮᱱᱥᱤᱝ ᱞᱟᱹᱜᱤᱫ ᱛᱮ ᱟᱭᱟᱜ ᱱᱚᱢᱩᱱᱟ ᱦᱚᱸ ᱵᱷᱮᱡᱟᱣ ᱟᱠᱟᱱᱟ᱾ ᱥᱠᱩᱞ ᱚᱯᱷ ᱴᱨᱚᱯᱤᱠᱟᱞ ᱢᱮᱰᱤᱥᱤᱱ ᱟᱨ ᱠᱚᱞᱞᱟᱱᱤ ᱱᱮᱥᱚᱱᱟᱞ ᱤᱱᱥᱴᱤᱴᱤᱭᱩᱴ ᱚᱯᱷ ᱵᱟᱭᱳᱢᱮᱰᱤᱠᱮᱞ ᱡᱮᱱᱚᱢᱤᱠᱥ ᱨᱮ᱾ ᱟᱞᱤᱯᱩᱨ ᱨᱮᱱ ᱩᱱᱤ ᱛᱤᱨᱞᱟᱹ ᱫᱚ ᱫᱳᱦᱟ ᱥᱮᱫ ᱛᱮ ᱠᱳᱞᱠᱟᱛᱟᱭ ᱦᱮᱡ ᱟᱠᱟᱱᱟ᱾ ᱞᱟᱹᱭ ᱛᱚᱨᱟ ᱞᱮᱠ ᱠᱟᱱᱟ, ᱠᱳᱨᱳᱱᱟ ᱵᱷᱟᱭᱨᱟᱥ ᱨᱮ ᱱᱟᱣᱟᱱ ᱵᱷᱮᱨᱤᱭᱮᱱᱴ ᱳᱢᱤᱠᱨᱚᱱ ᱪᱷᱟᱨᱟᱣ ᱴᱮᱠᱟᱣ ᱫᱟᱨᱟᱢ ᱞᱟᱹᱜᱤᱫ ᱛᱮ ᱯᱚᱱᱚᱛ ᱥᱚᱨᱠᱟᱨ ᱫᱚ ᱟᱱᱛᱚᱨᱡᱟᱛᱤᱠ ᱩᱰᱟᱹᱱ ᱜᱟᱹᱰᱤ ᱪᱮᱛᱟᱱ ᱵᱟᱹᱲᱛᱤ ᱱᱚᱡᱚᱨ ᱮ ᱫᱚᱦᱚ ᱟᱠᱟᱫᱟ᱾ ᱮᱴᱟᱜ ᱫᱤᱥᱚᱢ ᱠᱷᱚᱱ ᱠᱳᱞᱠᱟᱛᱟ ᱛᱮ ᱦᱮᱡ ᱟᱠᱟᱱ ᱡᱟᱛᱨᱤ ᱠᱚ ᱩᱰᱟᱹᱱ ᱜᱷᱟᱹᱴᱤ ᱨᱮ RT-PCR ᱵᱤᱰᱟᱹᱣ ᱨᱮ ᱱᱮᱜᱮᱴᱤᱵᱷ ᱦᱩᱭ ᱞᱮᱱ ᱨᱮᱦᱚᱸ ᱩᱱᱠᱩᱣᱟᱜ ᱦᱚᱲᱢᱚ ᱪᱮᱛᱟᱱ ᱱᱚᱡᱚᱨᱫᱟᱨᱤ ᱨᱮ ᱯᱚᱱᱚᱛ ᱥᱟᱥᱛᱷᱚ ᱰᱤᱯᱟᱨᱴ ᱡᱮᱞᱟ ᱠᱚ ᱱᱤᱨᱫᱮᱥ ᱮ ᱮᱢ ᱟᱠᱟᱫ ᱠᱚᱣᱟ᱾ ᱡᱟᱹᱛᱤᱭᱟᱹᱨᱤ ᱦᱚᱲᱢᱚ ᱥᱟᱶᱟᱨ ᱢᱤᱥᱚᱱ ᱨᱮᱱ ᱜᱟᱹᱞᱤᱢ ᱥᱳᱢᱤᱛᱨᱚ ᱢᱳᱦᱚᱱ ᱞᱟᱹᱭ ᱠᱟᱫᱟᱭ, ᱱᱮᱜᱮᱴᱤᱵᱷ ᱨᱤᱯᱳᱨᱴ ᱦᱮᱡ ᱞᱮᱱ ᱨᱮᱦᱚᱸ ᱵᱤᱫᱮᱥ ᱠᱷᱚᱱᱟᱜ ᱦᱤᱡᱩᱜ ᱠᱟᱱ ᱡᱟᱛᱨᱤ ᱫᱚ ᱢᱤᱫ ᱦᱟᱯᱛᱟ ᱚᱲᱟᱜ ᱨᱮᱜᱮ ᱵᱚᱱᱫᱤ ᱛᱟᱦᱮᱱ ᱢᱮᱱ ᱦᱩᱭ ᱟᱠᱟᱱᱟ᱾ ᱩᱱᱠᱩ ᱡᱟᱛᱨᱤ ᱠᱚᱣᱟᱜ ᱛᱟᱹᱞᱤᱠᱟ ᱡᱮᱞᱟ ᱥᱟᱥᱚᱱᱤᱭᱟᱹ ᱟᱨ ᱠᱳᱞᱠᱟᱛᱟ ᱯᱩᱞᱤᱥ ᱠᱚᱢᱤᱥᱚᱱᱟᱨ ᱴᱷᱮᱱ ᱵᱷᱮᱡᱟ ᱦᱩᱭ ᱟᱠᱟᱱᱟ᱾ ᱩᱱᱠᱩᱣᱟᱜ ᱦᱚᱲᱢᱚ ᱫᱤᱦᱤ ᱨᱮᱭᱟᱜ ᱠᱷᱚᱵᱚᱨ ᱚᱸᱰᱮᱱ ᱯᱨᱚᱥᱟᱥᱚᱱ ᱫᱤᱱᱟᱹᱢ ᱠᱷᱚᱡᱽ ᱛᱚᱞᱟᱥ ᱞᱟᱹᱜᱤᱫ ᱞᱟᱹᱭ ᱦᱩᱭ ᱟᱠᱟᱱᱟ᱾ ᱩᱱ ᱚᱠᱛᱮ ᱡᱟᱦᱟᱸᱭ ᱠᱚᱣᱟᱜ ᱠᱳᱨᱳᱱᱟ ᱧᱟᱢ ᱞᱮᱱᱠᱷᱟᱱ ᱡᱮᱞᱟ ᱯᱨᱚᱥᱟᱥᱚᱱ ᱜᱮ ᱛᱤᱠᱤᱪᱷᱟ ᱨᱮᱭᱟᱜ ᱠᱚ ᱵᱚᱱᱫᱮᱡᱟ᱾ ᱱᱚᱛᱮ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱱᱟᱥᱮ ᱠᱚᱢᱟᱣ ᱟᱠᱟᱱ ᱨᱮᱦᱚᱸ ᱜᱚᱡ ᱦᱚᱲᱟᱜ ᱞᱮᱠᱷᱟ ᱫᱚ ᱵᱟᱲᱦᱟᱣ ᱪᱟᱞᱟᱜ ᱠᱟᱱᱟ᱾ ᱦᱚᱲᱢᱚ ᱥᱟᱶᱟᱨ ᱢᱚᱱᱛᱨᱚᱠ ᱮ ᱞᱟᱹᱭ ᱠᱟᱫᱟ, ᱯᱟᱨᱚᱢᱮᱱ 24 ᱜᱷᱚᱱᱴᱟ ᱨᱮ ᱟᱡᱟᱨ ᱨᱮᱠᱚ ᱯᱟᱲᱟᱣ ᱟᱠᱟᱱᱟ 8,503 ᱡᱚᱱᱟ, ᱪᱮᱴᱷᱟ ᱨᱩᱣᱟᱹᱲ ᱟᱠᱟᱱᱟ ᱠᱚ 7,678, ᱜᱚᱡ ᱟᱠᱟᱱᱟ ᱠᱚ 624 ᱡᱚᱱᱟ᱾ ᱦᱚᱞᱟ ᱫᱚ ᱱᱚᱣᱟ ᱞᱮᱠᱷᱟ ᱛᱟᱦᱮᱸ ᱠᱟᱱᱟ 159᱾ ᱱᱚᱛᱮ ᱱᱮ ᱦᱟᱹᱵᱤᱡ ᱛᱮ 131 ᱠᱟᱨᱳᱲ 18 ᱞᱟᱠᱷ ᱠᱷᱚᱱᱟᱜ ᱦᱚᱸ ᱠᱳᱵᱷᱤᱰ ᱴᱤᱠᱟᱹ ᱮᱢ ᱦᱩᱭ ᱟᱠᱟᱱᱟ᱾ ᱯᱟᱨᱚᱢᱮᱱ 24 ᱜᱷᱚᱱᱴᱟ ᱨᱮ 74 ᱞᱟᱠᱷ 57 ᱦᱟᱡᱟᱨ ᱠᱷᱚᱱᱟᱜ ᱰᱷᱮᱨ ᱵᱷᱮᱠᱥᱤᱱ ᱰᱳᱡᱽ ᱮᱢ ᱟᱠᱟᱱᱟ᱾ ᱦᱩᱜᱽᱞᱤ ᱡᱮᱞᱟ ᱯᱟᱺᱰᱩᱣᱟᱹ ᱱᱤᱭᱟᱹᱞᱟ ᱪᱟᱢᱨᱟ ᱠᱷᱩᱴᱤ ᱮᱞᱟᱠᱟ ᱨᱮ ᱛᱮᱦᱮᱧ ᱥᱚᱲᱚᱠ ᱵᱮᱜᱷᱚᱴᱚᱱ ᱛᱮ ᱢᱤᱫ ᱦᱚᱲᱮ ᱜᱚᱡ ᱟᱠᱟᱱᱟ᱾ ᱜᱚᱡ ᱟᱠᱟᱱ ᱦᱚᱲᱟᱜ ᱧᱩᱛᱩᱢ ᱥᱮᱠ ᱜᱳᱞᱟᱢ ᱢᱩᱥᱛᱟᱯᱷᱟ᱾ ᱠᱷᱚᱵᱚᱨ ᱨᱮ ᱵᱟᱲᱟᱭ ᱠᱟᱱᱟ, ᱦᱟᱣᱲᱟ ᱥᱮᱡ ᱠᱷᱚᱱᱟᱜ ᱵᱚᱨᱫᱷᱚᱢᱟᱱ ᱥᱮᱫ ᱢᱤᱫ ᱣᱟᱜᱚᱱ ᱜᱟᱹᱰᱤ ᱪᱟᱞᱟᱜ ᱠᱟᱱ ᱛᱟᱦᱮᱱᱟ᱾ ᱩᱱ ᱚᱠᱛᱮ ᱥᱚᱲᱚᱠ ᱮ ᱯᱟᱨᱚᱢᱚᱜ ᱠᱟᱱ ᱛᱟᱦᱮᱱᱟ ᱩᱱᱤ ᱦᱚᱲ ᱫᱚ᱾ ᱩᱱ ᱚᱠᱛᱚ ᱜᱮ ᱩᱱᱤ ᱚᱱᱟ ᱜᱟᱹᱰᱤ ᱛᱮᱭ ᱛᱟᱹᱠᱤᱡ ᱵᱷᱤᱸᱫᱟᱹᱲ ᱮᱱᱟ᱾ ᱚᱸᱰᱮᱱ ᱦᱚᱲ ᱠᱚ ᱯᱟᱺᱰᱩᱣᱟᱹ ᱜᱨᱟᱢᱤᱱ ᱦᱟᱥᱯᱟᱛᱟᱞ ᱤᱫᱤ ᱞᱮᱫᱮ ᱠᱷᱟᱱ ᱩᱱᱤ ᱫᱚ ᱚᱱᱛᱮ ᱫᱚ ᱡᱤᱣᱤ ᱪᱟᱞᱟᱣ ᱟᱠᱟᱱ ᱛᱟᱭᱟ᱾ ᱯᱩᱞᱤᱥ ᱫᱚ ᱜᱟᱹᱰᱤ ᱰᱨᱟᱭᱵᱷᱟᱨ ᱯᱨᱤᱛᱚᱢ ᱪᱚᱠᱨᱚᱵᱚᱨᱛᱤ ᱟᱨ ᱜᱟᱹᱰᱤ ᱠᱚ ᱟᱴᱚᱠ ᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱩᱪᱷᱟᱹᱱ ᱛᱟᱞᱢᱟ ᱠᱷᱚᱱ ᱱᱤᱛᱚᱜ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱜᱚᱜᱚ, ᱜᱚᱜᱚ, ᱤᱧ ᱫᱚᱧ ᱦᱚᱦᱚ ᱞᱮᱫᱟ, ᱵᱟᱵᱟ, ᱵᱟᱵᱟ, ᱤᱧ ᱫᱚᱧ ᱦᱚᱦᱚ ᱞᱮᱫᱟ᱾ ᱜᱚᱜᱚ, ᱜᱚᱜᱚ, ᱤᱧ ᱫᱚᱧ ᱦᱚᱦᱚ ᱞᱮᱫᱟ, ᱵᱟᱵᱟ, ᱵᱟᱵᱟ, ᱤᱧ ᱫᱚᱧ ᱦᱚᱦᱚ ᱞᱮᱫᱟ᱾ ᱜᱚᱜᱚ ᱵᱟᱹᱱᱩᱭ ᱦᱩᱰᱤᱧ, ᱵᱟᱵᱟ ᱵᱟᱹᱱᱩᱭ, ᱫᱩᱞᱟᱹᱲ ᱠᱟᱛᱮᱱ ᱦᱩᱰᱤᱧ ᱛᱚᱠᱚᱭ ᱜᱚᱢᱮ᱾ ᱜᱚᱜᱚ ᱵᱟᱵᱟ ᱠᱤᱱ ᱛᱟᱦᱮᱸ ᱞᱮᱱᱠᱷᱟᱱ, ᱫᱩᱞᱟᱹᱲ ᱠᱟᱛᱮᱱ ᱦᱩᱰᱤᱧ ᱜᱚᱝ ᱢᱮ, ᱫᱩᱞᱟᱹᱲ ᱠᱟᱛᱮᱱ ᱵᱟᱵᱟᱭ ᱜᱚᱝ ᱠᱮᱢᱟ ᱨᱮ᱾ ᱜᱚᱜᱚ ᱵᱟᱵᱟ ᱠᱤᱱ ᱛᱟᱦᱮᱸ ᱞᱮᱱᱠᱷᱟᱱ, ᱫᱩᱞᱟᱹᱲ ᱠᱟᱛᱮᱱ ᱵᱟᱵᱩᱭ ᱜᱚᱝ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱭᱟᱹ ᱛᱟᱭᱱᱚᱢ ᱫᱚᱯᱮ ᱟᱸᱡᱚᱢᱟ ᱛᱷᱩᱛᱤ ᱢᱟᱱᱣᱟᱨᱤ ᱟᱹᱭᱫᱟᱹᱨ ᱢᱟᱦᱟ᱾ ᱛᱷᱩᱛᱤᱭᱮᱫᱟᱭ ᱡᱚᱜᱚᱫᱤᱥ ᱥᱤᱝ᱾ ᱛᱮᱦᱮᱧ 10 ᱰᱤᱥᱮᱢᱵᱚᱨ ᱫᱚ ᱢᱟᱱᱣᱟ ᱠᱚᱣᱟᱜ ᱟᱹᱭᱫᱟᱹᱨ ᱢᱟᱦᱟ, ᱥᱮ ᱤᱝᱨᱮᱡᱤ ᱛᱮᱫᱚ ᱦᱤᱭᱩᱢᱮᱱ ᱨᱟᱭᱤᱴᱥ ᱰᱮ ᱢᱮᱱᱛᱮ ᱜᱚᱴᱟ ᱟᱠᱟᱱᱟ᱾ ᱱᱤᱭᱟᱹ ᱢᱟᱱᱟᱣ ᱛᱟᱞᱟᱛᱮ ᱩᱭᱦᱟᱹᱨᱚᱜᱼᱟ ᱟᱵᱚ ᱢᱟᱹᱱᱢᱤ ᱠᱚᱣᱟᱜ ᱟᱹᱭᱫᱟᱹᱨ ᱨᱮᱱᱟᱜ ᱛᱩᱞᱟᱹᱡᱚᱠᱷᱟ᱾ ᱛᱤᱱᱟᱹᱜ ᱟᱹᱭᱫᱟᱹᱨ ᱵᱚᱱ ᱧᱟᱢᱟ ᱥᱮ ᱛᱤᱱᱟᱹᱜ ᱟᱹᱭᱫᱟᱹᱨ ᱵᱚᱱ ᱠᱟᱹᱢᱤ ᱨᱮ ᱞᱟᱜᱟᱣ ᱫᱟᱲᱮᱭᱟᱜᱼᱟ ᱠᱟᱱᱟ ᱥᱮ ᱵᱟᱝ᱾ ᱟᱨ ᱤᱱᱟᱹ ᱠᱷᱟᱹᱛᱤᱨ ᱜᱮ ᱟᱵᱚ ᱢᱟᱹᱱᱢᱤ ᱠᱚ ᱟᱯᱱᱟᱨᱟᱜ ᱟᱹᱭᱫᱟᱹᱨ ᱩᱭᱦᱟᱹᱨ ᱫᱚᱦᱚ ᱞᱟᱹᱜᱤᱫ 10 ᱰᱤᱥᱮᱢᱵᱚᱨ ᱢᱟᱹᱱᱢᱤ ᱠᱚᱣᱟᱜ ᱟᱹᱭᱫᱟᱹᱨ ᱢᱟᱦᱟ ᱥᱮ ᱦᱤᱭᱩᱢᱮᱱ ᱨᱟᱭᱤᱴ ᱰᱮ᱾ ᱢᱟᱹᱱᱢᱤ ᱠᱚᱣᱟᱜ ᱱᱚᱣᱟ ᱟᱹᱭᱫᱟᱹᱨ ᱥᱮ ᱦᱤᱭᱩᱢᱮᱱ ᱨᱟᱭᱤᱴᱥ ᱤᱫᱤ ᱠᱟᱛᱮ ᱢᱮᱱ ᱢᱟᱲᱟᱝ ᱨᱮ ᱟᱵᱚᱣᱟᱜ ᱯᱷᱩᱨᱜᱟᱹᱞ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱤᱫᱤ ᱠᱟᱛᱮ ᱢᱤᱫ ᱵᱟᱨ ᱠᱟᱛᱷᱟ ᱞᱟᱹᱭ ᱞᱟᱹᱠᱛᱤ ᱠᱟᱱᱟ᱾ ᱟᱵᱚᱣᱟᱜ ᱥᱚᱝᱵᱤᱫᱷᱟᱱ ᱨᱮ ᱟᱵᱚ ᱠᱚ ᱞᱟᱹᱜᱤᱫ ᱥᱮ ᱢᱟᱱᱣᱟ ᱠᱚ ᱞᱟᱹᱜᱤᱫ ᱫᱚ ᱪᱮᱫ ᱢᱮᱱᱟᱜᱼᱟ, ᱚᱱᱟ ᱫᱚ ᱥᱚᱵᱷᱨᱮᱱ, ᱥᱳᱥᱟᱞᱤᱥᱴ, ᱥᱤᱠᱩᱞᱟᱨ, ᱰᱮᱢᱳᱠᱨᱮᱴᱤᱠ ᱟᱨ ᱨᱤᱯᱟᱵᱽᱞᱤᱠ ᱞᱮᱠᱟᱛᱮ ᱜᱚᱴᱟ ᱟᱠᱟᱱᱟ᱾ ᱥᱚᱵᱷᱨᱮᱱ ᱢᱮᱱᱛᱮ ᱫᱚ ᱨᱟᱡᱽᱟᱹᱨᱤ ᱥᱟᱥᱚᱱ, ᱥᱳᱥᱟᱞᱤᱥᱴ ᱢᱮᱱᱛᱮ ᱫᱚ ᱥᱟᱶᱛᱟ ᱟᱹᱨᱤ, ᱥᱤᱠᱩᱞᱟᱨ ᱢᱮᱱᱛᱮ ᱫᱚ ᱥᱟᱱᱟᱢ ᱫᱷᱚᱨᱚᱢ ᱨᱮᱱᱟᱜ ᱴᱷᱟᱶ, ᱰᱮᱢᱳᱠᱨᱮᱴᱤᱠ ᱥᱟᱱᱟᱢ ᱠᱚᱣᱟᱜ ᱜᱮ ᱟᱹᱭᱫᱟᱹᱨ ᱛᱟᱦᱮᱱᱟ, ᱨᱤᱯᱟᱵᱽᱞᱤᱠ ᱡᱟᱦᱟᱸ ᱫᱚ ᱯᱨᱚᱡᱟᱛᱚᱱᱛᱨᱚ ᱥᱮ ᱯᱨᱚᱡᱟᱟᱹᱨᱤ ᱥᱮ ᱢᱟᱹᱱᱢᱤ ᱟᱹᱨᱤ ᱞᱮᱠᱟᱛᱮ ᱛᱟᱦᱮᱱ ᱞᱟᱹᱠᱛᱤ ᱢᱮᱱᱟᱜ᱾ ᱥᱟᱱᱟᱢ ᱢᱟᱹᱱᱢᱤ ᱠᱚᱣᱟᱜ ᱡᱟᱦᱟᱸ ᱨᱮ ᱥᱤᱠᱤᱭᱩᱨ ᱥᱮ ᱱᱤᱨᱟᱯᱚᱛᱛᱟ ᱢᱮᱱᱟᱜ, ᱱᱚᱝᱠᱟᱱ ᱟᱵᱚᱣᱟᱜ ᱥᱚᱝᱵᱤᱫᱷᱟᱱ ᱥᱚᱵᱷᱟ 26 ᱱᱚᱵᱷᱮᱢᱵᱚᱨ 1949 ᱦᱤᱞᱳᱜ ᱠᱷᱚᱱ ᱠᱟᱹᱢᱤ ᱞᱟᱹᱜᱤᱫ ᱮ ᱪᱟᱪᱚ ᱟᱠᱟᱱᱟ᱾ ᱟᱵᱚᱣᱟᱜ ᱥᱚᱝᱵᱤᱫᱷᱟᱱ ᱞᱮᱠᱟᱛᱮ ᱦᱤᱭᱩᱢᱮᱱ ᱨᱟᱭᱤᱴᱥ ᱢᱮᱱᱛᱮ ᱫᱚ ᱢᱟᱱᱣᱟ ᱥᱮ ᱢᱟᱹᱱᱢᱤ ᱠᱚᱣᱟᱜ ᱦᱚᱠ ᱟᱹᱭᱫᱟᱹᱨ, ᱡᱟᱦᱟᱸ ᱦᱩᱭᱩᱜ ᱠᱟᱱᱟ ᱢᱟᱹᱱᱢᱤᱭᱟᱜ ᱡᱤᱭᱚᱱ, ᱯᱷᱩᱨᱜᱟᱹᱞ, ᱥᱚᱢᱟᱱ ᱦᱟᱹᱴᱤᱧ ᱟᱨ ᱢᱟᱹᱱ ᱥᱟᱱᱟᱢ ᱠᱚ ᱥᱟᱶᱛᱮ ᱛᱚᱞ ᱨᱤᱠᱟᱹ ᱜᱚᱴᱟ ᱟᱠᱟᱱᱟ, ᱟᱨ ᱡᱟᱦᱟᱸ ᱫᱚ ᱵᱟᱦᱨᱮ ᱮᱴᱟᱜ ᱫᱤᱥᱚᱢ ᱠᱚ ᱥᱟᱶ ᱦᱚᱸ ᱟᱹᱨᱤᱪᱟᱹᱞᱤ ᱛᱮ ᱢᱮᱥᱟ ᱟᱠᱟᱱ ᱛᱮ ᱵᱷᱟᱨᱚᱛ ᱨᱮᱱᱟᱜ ᱠᱳᱨᱴ ᱥᱮ ᱟᱫᱟᱞᱚᱛ ᱛᱟᱞᱟᱛᱮ ᱠᱟᱹᱢᱤ ᱤᱫᱤᱜ ᱠᱟᱱᱟ᱾ ᱥᱚᱝᱵᱤᱫᱷᱟᱱ ᱨᱮᱱᱟᱜ ᱟᱨᱴᱤᱠᱮᱞ 21 ᱨᱮ ᱢᱟᱹᱱᱢᱤ ᱠᱚᱣᱟᱜ ᱟᱹᱰᱤ ᱞᱟᱹᱠᱛᱤᱭᱟᱱ ᱫᱚ ᱦᱩᱭᱩᱜ ᱠᱟᱱᱟ ᱢᱟᱹᱱᱢᱤᱭᱟᱜ ᱢᱟᱹᱱ, ᱡᱟᱦᱟᱸ ᱵᱟᱝᱠᱷᱟᱱ ᱥᱟᱶᱛᱟ ᱨᱮ ᱵᱤᱪᱟᱹᱨ ᱵᱟᱭ ᱧᱟᱢᱟ, ᱡᱟᱦᱟᱸ ᱠᱚᱫᱚ ᱧᱮᱞ ᱥᱟᱢᱴᱟᱣ ᱥᱮ ᱵᱤᱪᱟᱹᱨ ᱜᱚᱴᱟ ᱞᱟᱹᱜᱤᱫ ᱦᱤᱭᱩᱢᱮᱱ ᱨᱟᱭᱤᱴᱥ ᱠᱳᱨᱴ ᱥᱮ ᱢᱟᱱᱣᱟ ᱠᱚᱣᱟᱜ ᱟᱹᱭᱫᱟᱹᱨ ᱟᱫᱟᱞᱚᱛ ᱦᱚᱸ ᱵᱷᱮᱜᱟᱨ ᱛᱮ ᱢᱮᱱᱟᱜ, ᱟᱱᱰᱟᱨ ᱥᱮᱠᱥᱚᱱ 30 ᱨᱮ᱾ ᱟᱵᱚᱣᱟᱜ ᱵᱷᱟᱨᱚᱛ ᱫᱤᱥᱚᱢ ᱦᱚᱸ ᱤᱱᱴᱟᱨᱱᱮᱥᱱᱟᱞ ᱠᱚᱵᱷᱮᱱᱮᱱᱴ ᱥᱮ ᱵᱟᱦᱨᱮ ᱮᱴᱟᱜ ᱫᱤᱥᱚᱢ ᱥᱟᱶ ᱟᱹᱨᱤᱪᱟᱹᱞᱤ ᱞᱮᱠᱟᱛᱮ ᱛᱚᱞ ᱢᱤᱫ ᱞᱟᱹᱜᱤᱫ ᱢᱟᱱᱣᱟ ᱟᱹᱨᱤ ᱟᱨ ᱨᱟᱡᱽᱟᱹᱨᱤ ᱟᱨᱦᱚᱸ ᱠᱟᱹᱣᱰᱤ ᱟᱹᱨᱤ, ᱥᱟᱶᱛᱟ ᱟᱹᱨᱤ ᱟᱹᱭᱫᱟᱹᱨ ᱥᱟᱱᱟᱢ ᱫᱤᱥᱚᱢ ᱡᱮᱱᱟᱨᱮᱞ ᱮᱥᱮᱢᱵᱞᱤ ᱥᱮ ᱥᱟᱫᱷᱟᱨᱚᱱ ᱥᱚᱵᱷᱟ ᱨᱮ ᱢᱤᱫ ᱢᱟᱨᱟᱝ ᱫᱩᱯᱲᱩᱵ ᱫᱟᱨᱟᱭ ᱛᱮ 1966 ᱥᱟᱞ ᱨᱮᱭᱟᱜ 16 ᱰᱤᱥᱮᱢᱵᱚᱨ ᱦᱤᱞᱳᱜ ᱜᱚᱴᱟ ᱟᱠᱟᱱᱟ᱾ ᱢᱟᱹᱱᱢᱤ ᱥᱮ ᱢᱟᱱᱣᱟ ᱱᱚᱣᱟ ᱟᱹᱭᱫᱟᱹᱨ ᱞᱮᱠᱟᱛᱮ ᱥᱮᱪᱮᱫ ᱞᱟᱦᱟᱱᱛᱤ ᱤᱫᱤ ᱞᱟᱹᱜᱤᱫ ᱮᱴᱟᱜ ᱮᱴᱟᱜ ᱵᱟᱦᱨᱮ ᱫᱤᱥᱚᱢ ᱠᱚᱦᱚᱸ ᱢᱚᱡᱽ ᱠᱟᱹᱢᱤ ᱦᱚᱨᱟ ᱥᱮ ᱠᱟᱹᱢᱤ ᱠᱚᱨᱮᱱᱟᱜ ᱯᱟᱱᱛᱷᱟ ᱠᱚᱦᱚᱸ ᱜᱚᱴᱟ ᱟᱠᱟᱫᱟ᱾ ᱟᱨ ᱧᱮᱞ ᱜᱚᱴᱟ ᱞᱟᱹᱜᱤᱫ ᱢᱚᱱᱤᱴᱟᱨᱤᱝ ᱵᱚᱰᱤ ᱦᱚᱸ ᱢᱮᱱᱟᱜᱼᱟ᱾ ᱩᱱᱠᱩ ᱫᱤᱥᱚᱢ ᱠᱚ ᱦᱚᱛᱮᱛᱮ 1968 ᱥᱟᱞ ᱨᱮ ᱛᱮᱦᱨᱟᱱ ᱨᱮ ᱢᱟᱱᱣᱟ ᱠᱚᱣᱟᱜ ᱟᱹᱭᱫᱟᱹᱨ ᱪᱮᱛᱟᱱ ᱢᱤᱫ ᱢᱟᱨᱟᱝ ᱢᱤᱫᱩᱱ ᱦᱩᱭ ᱞᱮᱱᱟ᱾ ᱢᱮᱱᱠᱷᱟᱱ ᱩᱱᱨᱮ ᱪᱩᱠᱛᱤ ᱥᱮ ᱜᱟᱯᱟᱞᱢᱟᱨᱟᱣ ᱜᱚᱴᱟ ᱞᱮᱠᱟᱛᱮ ᱤᱱᱟᱹᱜ ᱵᱟᱝ ᱠᱚ ᱞᱟᱦᱟ ᱞᱮᱱᱟ᱾ ᱤᱱᱟᱹ ᱛᱟᱭᱚᱢ ᱫᱷᱟᱹᱨᱛᱤ ᱡᱟᱠᱟᱛ ᱢᱤᱫᱩᱱ, ᱣᱟᱨᱞᱰ ᱠᱚᱱᱯᱷᱟᱨᱮᱱᱥ, ᱵᱷᱤᱭᱮᱱᱟ ᱨᱮ ᱦᱩᱭ ᱞᱮᱱᱟ᱾ ᱩᱱ ᱚᱠᱛᱚ ᱫᱚ ᱟᱹᱰᱤ ᱴᱨᱤᱴᱤ ᱵᱚᱰᱤ ᱠᱚ ᱥᱮᱞᱮᱫ ᱜᱚᱴᱟ ᱞᱮᱱᱟ ᱠᱚ 680 ᱫᱤᱥᱚᱢ ᱞᱮᱠᱟ, ᱡᱟᱦᱟᱸ ᱠᱚ ᱢᱟᱨᱟᱝ ᱢᱤᱫᱩᱱ ᱨᱮ ᱜᱚᱴᱟ ᱟᱠᱟᱱᱟ᱾ ᱵᱟᱦᱨᱮ ᱵᱟᱦᱨᱮ ᱫᱤᱥᱚᱢ ᱥᱟᱶ ᱜᱟᱞᱢᱟᱨᱟᱣ ᱜᱚᱴᱟᱭᱮᱱᱟ ᱠᱟᱹᱣᱰᱤ ᱟᱹᱨᱤ, ᱥᱟᱶᱛᱟ ᱟᱹᱨᱤ ᱟᱨ ᱞᱟᱭᱼᱞᱟᱠᱪᱟᱨ ᱟᱹᱨᱤ ᱪᱮᱛᱟᱱ᱾ ᱡᱟᱹᱛᱤᱭᱟᱹᱨᱤ ᱯᱟᱱᱛᱷᱟ ᱢᱟᱨᱟᱝ ᱦᱩᱰᱤᱧ ᱥᱟᱦᱟ ᱞᱟᱹᱠᱛᱤ ᱠᱟᱱᱟ᱾ ᱱᱟᱦᱟᱪᱟᱨ, ᱫᱟᱞ ᱛᱚᱞ ᱠᱚ ᱪᱮᱛᱟᱱ ᱵᱮᱵᱟᱹᱲᱤᱡ ᱵᱟᱹᱲᱤᱡ ᱠᱟᱹᱢᱤ, ᱚᱠᱟ ᱠᱟᱹᱭ ᱟᱨ ᱮᱴᱠᱮᱴᱚᱬᱮ ᱠᱚ ᱡᱟᱸᱜᱮ ᱫᱟᱨᱟᱢ, ᱡᱟᱦᱟᱸ ᱫᱚ ᱥᱟᱱᱟᱢ ᱠᱚᱴᱷᱮᱱ ᱥᱚᱢᱟᱱ ᱜᱮ᱾ ᱠᱟᱹᱴᱤᱡ ᱜᱤᱫᱽᱨᱟᱹ ᱠᱚᱣᱟᱜ ᱟᱹᱭᱫᱟᱹᱨ ᱡᱚᱛᱷᱟᱛ ᱞᱮᱠᱟᱛᱮ ᱫᱚᱦᱚ ᱞᱟᱹᱠᱛᱤ ᱠᱟᱱᱟ᱾ ᱢᱟᱹᱱᱢᱤ ᱠᱚᱣᱟᱜ ᱱᱚᱣᱟ ᱜᱚᱴᱟ ᱟᱠᱟᱱ ᱟᱹᱭᱫᱟᱹᱨ ᱠᱚ, ᱡᱟᱦᱟᱸ ᱫᱚ ᱵᱟᱦᱨᱮ ᱫᱤᱥᱚᱢ ᱥᱟᱶ ᱡᱚᱯᱲᱟᱣ ᱢᱮᱱᱟᱜ, ᱚᱱᱟ ᱠᱚᱫᱚ ᱥᱚᱝᱵᱤᱫᱷᱟᱱ ᱜᱮ ᱵᱷᱟᱹᱜᱤ ᱞᱮᱠᱟᱛᱮ ᱥᱟᱢᱴᱟᱣ ᱫᱚᱦᱚᱭᱟᱭ᱾ ᱱᱤᱭᱟᱹ ᱵᱮᱜᱚᱨ ᱫᱤᱥᱚᱢ ᱨᱮᱱᱟᱜ ᱩᱛᱱᱟᱹᱣ ᱞᱟᱦᱟᱱᱛᱤ ᱨᱮᱦᱚᱸ ᱢᱟᱱᱣᱟ ᱠᱚᱣᱟᱜ ᱟᱹᱭᱫᱟᱹᱨ ᱟᱹᱰᱤ ᱞᱟᱹᱠᱛᱤ ᱢᱮᱱᱟᱜᱼᱟ᱾ ᱡᱮᱞᱮᱠᱟ, ᱢᱟᱹᱱ ᱥᱟᱶᱛᱮ ᱥᱟᱶᱛᱟ ᱟᱹᱨᱩ ᱯᱷᱮᱨᱟᱣ, ᱵᱟᱹᱲᱤᱡ ᱵᱮᱵᱟᱹᱲᱤᱡ ᱠᱟᱹᱭ ᱟᱨ ᱮᱴᱠᱮᱴᱚᱬᱮ ᱠᱚ ᱡᱟᱸᱜᱮ ᱫᱟᱨᱟᱢ, ᱡᱟᱦᱟᱸ ᱫᱚ ᱥᱚᱨᱠᱟᱨ ᱦᱚᱸ ᱱᱚᱣᱟ ᱠᱚ ᱟᱹᱰᱤ ᱜᱟᱹᱦᱤᱨ ᱢᱟᱪᱷᱟᱛᱮ ᱩᱭᱦᱟᱹᱨ ᱵᱷᱟᱹᱵᱤᱛ ᱠᱟᱛᱮ ᱯᱚᱱᱚᱛ ᱨᱮᱱ ᱢᱩᱠᱷᱭᱟᱹ ᱢᱚᱱᱛᱨᱤ ᱠᱚ ᱦᱚᱛᱮᱛᱮ ᱱᱟᱱᱟ ᱦᱩᱱᱟᱹᱨ ᱨᱟᱡᱽᱟᱹᱨᱤ ᱫᱚᱞ ᱨᱮᱱ ᱱᱮᱛᱟ ᱠᱚ ᱤᱫᱤ ᱠᱟᱛᱮ ᱫᱤᱥᱚᱢ ᱨᱮᱱᱟᱜ ᱜᱚᱴᱟ ᱯᱟᱠᱟᱲ ᱥᱮ ᱦᱟᱸᱰᱮ ᱱᱟᱰᱮ ᱫᱩᱯᱲᱩᱵ ᱢᱤᱫᱩᱱ ᱠᱚᱭ ᱫᱚᱦᱚ ᱠᱮᱫᱟᱭ᱾ ᱟᱨ ᱚᱱᱠᱟ ᱞᱮᱠᱟᱛᱮ ᱜᱚᱴᱟ ᱠᱮᱫᱟᱭ The Human Rights Bill 1993, ᱡᱟᱦᱟᱸ ᱫᱚ 1993 ᱥᱟᱞ ᱥᱮᱯᱴᱮᱢᱵᱚᱨ ᱪᱟᱸᱫᱚ ᱨᱮᱱᱟᱜ 28 ᱛᱟᱹᱨᱤᱠᱷ ᱩᱪᱷᱟᱹᱱ ᱠᱮᱫᱟᱭ᱾ ᱚᱱᱟ ᱞᱮᱠᱟᱛᱮ ᱛᱮᱦᱮᱧ ᱢᱟᱱᱣᱟ ᱠᱚᱣᱟᱜ ᱟᱹᱭᱫᱟᱹᱨ ᱤᱫᱤ ᱠᱟᱛᱮ ᱡᱟᱦᱟᱸᱭ ᱠᱟᱹᱢᱤ ᱠᱟᱱᱟ, ᱚᱱᱟ ᱫᱚ The National Human Rights Commission, ᱡᱟᱦᱟᱸ ᱫᱚ ᱫᱤᱥᱚᱢ ᱢᱟᱱᱣᱟ ᱟᱹᱭᱫᱟᱹᱨ ᱠᱚᱢᱤᱥᱚᱱ, ᱡᱟᱦᱟᱸ ᱨᱮᱫᱚ ᱢᱚᱬᱮ ᱢᱮᱢᱵᱟᱨ ᱤᱫᱤ ᱠᱟᱛᱮ ᱜᱚᱴᱟ ᱟᱠᱟᱱᱟ᱾ ᱡᱮᱞᱮᱠᱟ, ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱟᱨ ᱢᱩᱠᱷᱤᱭᱟᱹ ᱵᱤᱪᱟᱹᱨᱤᱭᱟᱹ ᱥᱩᱯᱨᱤᱢ ᱠᱳᱨᱴ ᱛᱟᱹᱠᱤᱱ ᱫᱟᱨᱟᱭ ᱛᱮ ᱦᱟᱛᱟᱣ ᱟᱠᱚ ᱥᱮ ᱮᱯᱚᱭᱮᱱᱴᱢᱮᱱᱴᱚᱜ ᱟᱠᱚ᱾ ᱢᱤᱫᱴᱟᱝ ᱫᱚ ᱥᱩᱯᱨᱤᱢ ᱠᱳᱨᱴ ᱨᱤᱱᱤᱡ ᱵᱤᱪᱟᱹᱨᱤᱭᱟᱹ, ᱢᱤᱫᱴᱟᱝ ᱫᱚ ᱦᱩᱭᱩᱜ ᱠᱟᱱᱟᱭ ᱢᱩᱠᱷᱤᱭᱟᱹ ᱵᱤᱪᱟᱹᱨᱤᱭᱟᱹ ᱦᱟᱭ ᱠᱳᱨᱴ ᱨᱤᱱᱤᱡ, ᱵᱟᱨᱭᱟ ᱫᱚ ᱟᱹᱠᱤᱞᱟᱱ ᱥᱩᱵᱩᱫᱤᱭᱟᱹ, ᱟᱨ ᱡᱟᱦᱟᱸᱭ ᱠᱤᱱ ᱫᱚ ᱢᱟᱹᱱᱢᱤ ᱠᱚᱣᱟᱜ ᱟᱹᱭᱫᱟᱹᱨ ᱤᱫᱤ ᱠᱟᱛᱮ ᱵᱟᱲᱟᱭ ᱢᱮᱱᱟᱜ ᱛᱟᱹᱠᱤᱱᱟ᱾ ᱩᱱᱠᱩ ᱵᱮᱜᱚᱨ ᱦᱚᱸ the Chairperson of the National Commission for Minorities, the National Commission for the Scheduled Caste and Tribes R National Commission for Women ᱠᱚᱦᱚᱸ ᱢᱮᱢᱵᱟᱨ ᱞᱮᱠᱟᱛᱮ ᱞᱮᱠᱷᱟᱜ ᱟᱠᱚ ᱟᱨ ᱠᱟᱹᱢᱤ ᱠᱚᱨᱮᱱᱟᱜ ᱟᱹᱨᱩ ᱯᱷᱮᱨᱟᱣ ᱫᱟᱲᱮᱭᱟᱜ ᱠᱚ ᱥᱮᱠᱥᱚᱱ 12 ᱨᱮ ᱠᱞᱚᱡᱽ B ᱠᱷᱚᱱᱟᱜ J ᱫᱷᱟᱹᱵᱤᱡ᱾ ᱚᱱᱠᱟᱜᱮ ᱥᱮᱠᱨᱮᱴᱟᱨᱤ ᱡᱮᱱᱟᱨᱮᱞ ᱦᱚᱸᱠᱚ ᱫᱷᱟᱣ ᱦᱟᱛᱟᱣ ᱫᱟᱲᱮᱭᱟᱜᱼᱟ᱾ ᱯᱚᱱᱚᱛ ᱥᱚᱨᱠᱟᱨ ᱦᱚᱸ ᱱᱚᱝᱠᱟᱱᱟᱜ ᱥᱴᱮᱴ ᱦᱤᱭᱩᱢᱟᱱ ᱨᱟᱭᱤᱴᱥ ᱠᱚᱢᱤᱥᱚᱱ ᱦᱚᱸᱭ ᱜᱚᱲᱚᱱ ᱟᱠᱟᱫᱟᱭ᱾ ᱚᱱᱟᱨᱮ ᱢᱮᱱᱟᱜ ᱠᱚᱣᱟ ᱪᱮᱭᱟᱨᱯᱟᱨᱥᱚᱱ ᱞᱮᱠᱟᱛᱮ ᱢᱟᱨᱟᱝ ᱵᱤᱪᱟᱹᱨᱤᱭᱟᱹ ᱦᱟᱭ ᱠᱳᱨᱴ ᱨᱤᱱᱤᱡ, ᱢᱤᱫᱴᱟᱝ ᱫᱚ ᱢᱮᱢᱵᱟᱨ ᱞᱮᱠᱟᱛᱮ ᱦᱟᱭ ᱠᱳᱨᱴ ᱨᱤᱱᱤᱡ ᱵᱤᱪᱟᱹᱨᱤᱭᱟᱹ, ᱢᱤᱫᱴᱟᱝ ᱫᱚ ᱡᱮᱞᱟ ᱠᱳᱨᱴ ᱨᱤᱱᱤᱡ ᱵᱤᱪᱟᱹᱨᱤᱭᱟᱹ, ᱵᱟᱨᱭᱟ ᱟᱹᱠᱤᱞᱟᱱ ᱥᱩᱵᱩᱫᱤᱭᱟᱹ ᱟᱨ ᱡᱟᱦᱟᱸᱭ ᱠᱤᱱ ᱫᱚ ᱢᱟᱹᱱᱢᱤ ᱠᱚᱣᱟᱜ ᱟᱹᱭᱫᱟᱹᱨ ᱤᱫᱤ ᱠᱟᱛᱮ ᱵᱟᱲᱟᱭ ᱢᱮᱱᱟᱜ ᱛᱟᱹᱠᱤᱱᱟ᱾ ᱟᱨᱦᱚᱸ ᱢᱟᱱᱣᱟ ᱠᱚᱣᱟᱜ ᱟᱹᱭᱫᱟᱹᱨ ᱨᱮ ᱜᱚᱴᱟ ᱥᱮᱞᱮᱫ ᱟᱠᱟᱱᱟ 2005 ᱥᱟᱞ ᱨᱮ ᱥᱮᱠᱥᱚᱱ 4 ᱨᱮ ᱫᱷᱟᱨᱟ ᱞᱮᱠᱟᱛᱮ ᱢᱟᱹᱱᱢᱤ ᱟᱡᱟᱜ ᱞᱟᱹᱠᱛᱤᱭᱟᱱ ᱡᱟᱦᱟᱱᱟᱜ ᱵᱟᱲᱟᱭ ᱧᱟᱢ ᱞᱟᱹᱜᱤᱫ ᱟᱹᱭᱫᱟᱹᱨ, ᱡᱟᱦᱟᱸ ᱫᱚ ᱢᱟᱹᱱᱢᱤ ᱞᱮᱠᱷᱟᱱ ᱜᱮ ᱥᱚᱨᱠᱟᱨ, ᱟᱫᱷᱟ ᱥᱚᱨᱠᱟᱨ, ᱥᱚᱨᱠᱟᱨ ᱵᱟᱝ ᱨᱮᱦᱚᱸ ᱡᱟᱦᱟᱸ ᱥᱚᱝᱥᱛᱷᱟ ᱥᱚᱨᱠᱟᱨᱟᱜ ᱜᱚᱲᱚ ᱛᱮ ᱪᱟᱞᱟᱜ ᱠᱟᱱᱟ, ᱚᱱᱠᱟᱱ ᱚᱯᱷᱤᱥ ᱠᱷᱚᱱᱟᱜ ᱡᱟᱦᱟᱱᱟᱜ ᱵᱟᱲᱟᱭ ᱛᱮᱱᱟᱜ ᱛᱟᱦᱮᱱ ᱠᱷᱟᱱ, ᱚᱱᱟ ᱵᱟᱲᱟᱭ ᱞᱟᱹᱜᱤᱫ ᱥᱟᱱᱟᱢ ᱢᱟᱹᱱᱢᱤᱭᱟᱜ ᱟᱹᱭᱫᱟᱹᱨ ᱢᱮᱱᱟᱜ ᱛᱟᱭᱟ᱾ ᱡᱮᱢᱚᱱ ᱫᱚ ᱢᱚᱱᱛᱨᱤ ᱚᱲᱟᱜ ᱨᱮᱭᱟᱜ ᱠᱟᱹᱢᱤ, ᱥᱚᱨᱠᱟᱨᱤ ᱚᱯᱷᱤᱥ, ᱟᱫᱟᱞᱚᱛ, ᱢᱟᱨᱟᱝ ᱟᱫᱟᱞᱚᱛ, ᱯᱩᱞᱤᱥ ᱚᱯᱷᱤᱥ, ᱥᱚᱝᱵᱤᱫᱷᱟᱱ ᱚᱯᱷᱤᱥ, CBI, ᱵᱤᱥᱥᱚᱵᱤᱫᱽᱫᱟᱞᱚᱭ, ᱵᱮᱝᱠ ᱮᱢᱟᱱ ᱠᱚᱴᱷᱮᱱ ᱵᱟᱲᱟᱭ ᱛᱮᱱᱟᱜ ᱞᱟᱹᱠᱛᱤ ᱛᱟᱦᱮᱱ ᱠᱷᱟᱱ ᱵᱟᱲᱟᱭ ᱧᱟᱢᱚᱜᱼᱟ ᱟᱨ ᱦᱟᱛᱟᱣ ᱜᱟᱱᱚᱜᱼᱟ᱾ ᱛᱚᱵᱮ ᱢᱮᱱᱠᱷᱟᱱ ᱫᱤᱥᱚᱢ ᱟᱹᱨᱤ ᱵᱟᱧᱪᱟᱣ ᱞᱟᱹᱜᱤᱫ ᱡᱟᱦᱟᱸ ᱠᱚ ᱢᱮᱱᱫᱚ ᱯᱚᱨᱚᱢᱟᱱᱩ ᱟᱨ ᱩᱯᱚᱜᱨᱚᱦᱚ ᱫᱚᱯᱛᱚᱨ ᱚᱲᱟᱜ ᱠᱷᱚᱱ ᱫᱚ ᱵᱟᱝ ᱧᱟᱢᱚᱜᱼᱟ, ᱪᱮᱫᱟᱜ ᱥᱮ ᱚᱱᱟ ᱫᱚ ᱫᱤᱥᱚᱢ ᱨᱮᱱᱟᱜ ᱵᱟᱹᱲᱤᱡ ᱟᱹᱜᱩ ᱫᱟᱲᱮᱭᱟᱜᱼᱟᱭ᱾ ᱢᱟᱱᱣᱟ ᱟᱹᱭᱫᱟᱹᱨ ᱵᱟᱭ ᱢᱟᱱᱟᱣ ᱵᱟᱛᱟᱣ ᱟᱨ ᱡᱟᱦᱟᱸ ᱠᱚᱫᱚ ᱯᱟᱸᱡᱟᱭᱮᱫ ᱠᱟᱱᱟ ᱠᱚ, ᱚᱱᱠᱟᱱ ᱵᱟᱲᱟᱭ ᱛᱮᱱᱟᱜ ᱠᱚᱫᱚ ᱚᱱᱟ ᱠᱟᱹᱢᱤ ᱪᱟᱵᱟ ᱞᱮᱱᱠᱷᱟᱱ ᱧᱟᱢᱚᱜᱼᱟ᱾ ᱵᱟᱲᱟᱭ ᱛᱮᱱᱟᱜ ᱠᱚ ᱯᱷᱳᱴᱳᱠᱚᱯᱤ, ᱵᱟᱝᱠᱷᱟᱱ ᱯᱷᱞᱚᱯᱤ, CD, video cassette ᱵᱟ ᱴᱮᱯ ᱞᱮᱠᱟ ᱛᱮᱦᱚᱸ ᱧᱟᱢᱚᱜᱼᱟ᱾ ᱱᱤᱭᱟᱹ ᱠᱚ ᱪᱷᱟᱲᱟ ᱦᱚᱸ ᱡᱟᱦᱟᱱᱟᱜ ᱨᱤᱯᱳᱨᱴ ᱠᱚ, ᱟᱹᱱ ᱠᱚ, ᱢᱤᱴᱤᱝ ᱨᱮᱱᱟᱜ ᱜᱟᱞᱢᱟᱨᱟᱣ ᱠᱚ, ᱠᱟᱹᱢᱤ ᱦᱚᱨᱟ ᱠᱚ, ᱪᱤᱴᱷᱤ ᱟᱨ ᱡᱟᱦᱟᱸ ᱠᱟᱹᱢᱤ ᱠᱚ ᱵᱟᱝ ᱦᱩᱭ ᱟᱠᱟᱱᱟ, ᱚᱠᱚᱭ ᱚᱯᱷᱤᱥᱟᱨ ᱠᱷᱟᱹᱛᱤᱨ ᱛᱮ ᱵᱟᱝ ᱦᱩᱭ ᱟᱠᱟᱱᱟ, ᱟᱡᱟᱜ ᱧᱩᱛᱩᱢ ᱟᱨ ᱪᱮᱫ ᱠᱷᱟᱹᱛᱤᱨ ᱛᱮ ᱵᱟᱝ ᱦᱩᱭ ᱟᱠᱟᱱᱟ, ᱚᱱᱟ ᱵᱟᱲᱟᱭ ᱧᱟᱢᱚᱜᱼᱟ᱾ ᱢᱮᱱᱠᱷᱟᱱ BPL ᱨᱮ ᱡᱟᱦᱟᱸᱭ ᱠᱚ ᱯᱟᱲᱟᱜᱼᱟ, ᱩᱱᱠᱩᱣᱟᱜ ᱫᱚ ᱠᱟᱹᱣᱰᱤ ᱫᱚ ᱵᱟᱝ ᱞᱟᱜᱟᱜ ᱛᱟᱠᱚᱣᱟ᱾ ᱧᱟᱢᱚᱜᱼᱟ, ᱢᱮᱱᱠᱷᱟᱱ ᱪᱮᱫ ᱞᱮᱠᱟᱛᱮ? ᱥᱮᱠᱥᱚᱱ 16 ᱟᱨ 18 ᱨᱮ ᱫᱚᱨᱠᱷᱟᱥᱛᱚ ᱦᱩᱭᱩᱜᱼᱟ 10 ᱴᱟᱠᱟ ᱨᱮᱱᱟᱜ ᱠᱳᱨᱴ ᱯᱷᱤ ᱥᱴᱮᱢᱯ ᱮᱢ ᱠᱟᱛᱮ, ᱡᱟᱦᱟᱸ ᱫᱚ BPL ᱠᱚᱫᱚ ᱵᱟᱝ ᱞᱟᱜᱟᱜ ᱛᱟᱠᱚᱣᱟ᱾ ᱡᱟᱦᱟᱸ ᱨᱮ ᱫᱚᱨᱠᱷᱟᱥᱛᱚ ᱦᱩᱭᱩᱜᱼᱟ, ᱚᱸᱰᱮᱱ ᱡᱟᱦᱟᱸᱭ ᱚᱯᱷᱤᱥᱟᱨ ᱢᱟᱹᱱᱢᱤ ᱠᱚᱣᱟᱜ ᱱᱚᱣᱟ ᱠᱟᱹᱢᱤ ᱨᱮ ᱡᱚᱯᱲᱟᱣ ᱢᱮᱱᱟᱭᱟ, ᱫᱚᱨᱠᱷᱟᱥᱛᱚ ᱮᱢ ᱦᱤᱞᱳᱜ ᱠᱷᱚᱱ 30 ᱫᱤᱱ ᱵᱷᱤᱛᱤᱨ ᱛᱮ ᱧᱟᱢᱚᱜᱼᱟ᱾ ᱟᱨ ᱤᱱᱟᱹ ᱵᱟᱲᱟᱭ ᱛᱮᱱᱟᱜ ᱟᱨᱦᱚᱸ ᱮᱴᱟᱜ ᱚᱯᱷᱤᱥ ᱥᱟᱶ ᱡᱚᱯᱲᱟᱣ ᱛᱟᱦᱮᱱ ᱠᱷᱟᱱ, ᱚᱱᱟ 35 ᱫᱤᱱ ᱵᱷᱤᱛᱤᱨ ᱛᱮ ᱧᱟᱢᱚᱜᱼᱟ᱾ ᱤᱱᱟᱹ ᱢᱟᱦᱟ ᱵᱷᱤᱛᱤᱨ ᱛᱮ ᱵᱟᱝ ᱧᱟᱢ ᱞᱮᱠᱷᱟᱱ ᱥᱮ ᱠᱩᱥᱤ ᱞᱮᱠᱟᱱᱟᱜ ᱵᱟᱝ ᱦᱩᱭ ᱞᱮᱱᱟ, ᱤᱱᱟᱹ ᱠᱷᱟᱱ ᱚᱸᱰᱮᱱ ᱢᱟᱨᱟᱝ ᱚᱯᱷᱤᱥᱟᱨ ᱴᱷᱮᱱ ᱮᱢ ᱦᱩᱭᱩᱜᱼᱟ᱾ ᱡᱩᱫᱤ ᱮᱱᱛᱮ ᱨᱮᱦᱚᱸ ᱠᱟᱹᱢᱤ ᱵᱟᱝ ᱦᱩᱭᱩᱜᱼᱟ, ᱛᱚᱵᱮ ᱠᱷᱟᱱ ᱯᱚᱱᱚᱛ ᱨᱮᱱ ᱵᱟᱲᱟᱭ ᱵᱟᱯᱲᱟᱭ ᱠᱚᱢᱤᱥᱚᱱ ᱴᱷᱮᱱ ᱫᱚᱨᱠᱷᱟᱥᱛᱚ ᱦᱩᱭᱩᱜᱼᱟ᱾ ᱯᱚᱱᱚᱛ ᱨᱮᱱ ᱠᱚᱢᱤᱥᱚᱱᱟᱨ ᱡᱩᱫᱤ ᱢᱚᱱᱮᱭᱟᱭ ᱧᱟᱢᱚᱜ ᱨᱮᱱᱟᱜ ᱦᱚᱠ ᱟᱹᱭᱫᱟᱹᱨ ᱢᱮᱱᱟᱜ ᱛᱟᱢᱟ, ᱤᱱᱟᱹ ᱠᱷᱟᱱ ᱡᱟᱦᱟᱸᱭ ᱚᱯᱷᱤᱥᱟᱨ ᱠᱷᱟᱹᱛᱤᱨ ᱛᱮ ᱵᱟᱝ ᱦᱩᱭ ᱞᱮᱱᱟ, ᱩᱱᱤ ᱫᱤᱱ ᱨᱮ ᱥᱮ ᱢᱟᱦᱟ ᱯᱤᱪᱷᱤ 250 ᱴᱟᱠᱟ ᱡᱚᱨᱤᱢᱟᱱᱟ ᱞᱟᱜᱟᱣᱟᱭᱟ, 2500 ᱴᱟᱠᱟ ᱫᱷᱟᱹᱵᱤᱡ᱾ ᱟᱵᱚ ᱟᱹᱫᱤᱵᱟᱹᱥᱤ ᱜᱟᱛᱟᱠ ᱠᱚ ᱨᱮᱱᱟᱜ ᱢᱟᱱᱣᱟ ᱠᱚᱣᱟᱜ ᱟᱹᱨᱤᱪᱟᱹᱞᱤ, ᱞᱟᱭᱼᱞᱟᱠᱪᱟᱨ, ᱯᱟᱹᱨᱥᱤ ᱵᱷᱮᱜᱟᱨ ᱛᱮ ᱵᱟᱧᱪᱟᱣ ᱫᱚᱦᱚᱭ ᱞᱟᱹᱜᱤᱫ ᱟᱨᱴᱤᱠᱮᱞ 14 ᱨᱮ ᱢᱮᱱᱟᱜ ᱟᱹᱫᱤᱵᱟᱹᱥᱤ ᱠᱚᱣᱟᱜ ᱟᱯᱱᱟᱨᱟᱜ ᱟᱛᱳ ᱨᱮ ᱟᱯᱱᱟᱨᱟᱜ ᱥᱟᱶᱛᱟ ᱟᱹᱨᱤ ᱨᱟᱡᱽ ᱟᱠᱚ ᱛᱮᱠᱚ ᱵᱟᱧᱪᱟᱣ ᱫᱚᱦᱚᱭᱟ᱾ ᱛᱮᱦᱮᱧ ᱟᱠᱚᱣᱟᱜ ᱦᱟᱥᱟ ᱢᱟᱹᱴᱤ, ᱵᱤᱨ ᱵᱩᱨᱩ ᱟᱨ ᱫᱟᱜ ᱪᱮᱛᱟᱱ ᱦᱚᱸ ᱵᱷᱮᱜᱟᱨ ᱛᱮ ᱟᱹᱭᱫᱟᱹᱨ ᱢᱮᱱᱟᱜ, ᱡᱟᱦᱟᱸ ᱫᱚ National Forest Policy of 1988 ᱨᱮ ᱵᱤᱨ ᱵᱩᱨᱩ ᱦᱟᱥᱟ ᱢᱟᱹᱴᱤ ᱥᱟᱶ ᱥᱟᱹᱜᱟᱹᱭ ᱢᱮᱱᱟᱜ ᱟᱹᱫᱤᱵᱟᱹᱥᱤ ᱦᱚᱲᱟᱜ᱾ ᱟᱵᱚ ᱟᱹᱫᱤᱵᱟᱹᱥᱤ ᱢᱟᱹᱱᱢᱤ ᱫᱚ ᱡᱟᱦᱟᱸ ᱞᱮᱠᱟ ᱦᱟᱥᱟ ᱢᱟᱹᱴᱤ, ᱵᱤᱨ ᱵᱩᱨᱩ ᱟᱨ ᱫᱟᱜ ᱥᱟᱶ ᱢᱮᱥᱟ ᱢᱮᱱᱟᱜ ᱵᱚᱱᱟ, ᱡᱟᱦᱟᱸ ᱮᱴᱟᱜ ᱢᱟᱹᱱᱢᱤ ᱠᱚᱴᱷᱮᱱ ᱚᱱᱟ ᱨᱮᱱᱟᱜ ᱩᱱᱟᱹᱜ ᱜᱚᱱᱚᱝ ᱵᱟᱹᱱᱩᱜᱼᱟ᱾ ᱛᱮᱦᱮᱧ ᱟᱵᱚᱣᱟᱜ ᱟᱹᱭᱫᱟᱹᱨ, ᱡᱟᱦᱟᱸ ᱫᱚ ᱵᱤᱨ ᱵᱩᱨᱩ, ᱦᱟᱥᱟ ᱢᱟᱹᱴᱤ ᱟᱨ ᱫᱟᱜ, ᱚᱱᱟ ᱠᱷᱚᱱᱟᱜ ᱵᱚᱱ ᱵᱟᱹᱭ ᱵᱟᱹᱭ ᱛᱮ ᱥᱟᱦᱟ ᱤᱫᱤᱜ ᱠᱟᱱᱟ᱾ ᱢᱮᱱᱫᱚ ᱟᱵᱚ ᱡᱟᱦᱟᱸ ᱨᱮ ᱚᱲᱟᱜ ᱫᱩᱣᱟᱹᱨ ᱵᱮᱱᱟᱣ ᱠᱟᱛᱮ, ᱪᱟᱥ ᱦᱟᱥᱟ ᱵᱮᱱᱟᱣ ᱠᱟᱛᱮ ᱵᱚ ᱵᱟᱧᱪᱟᱜ ᱠᱟᱱ ᱛᱟᱦᱮᱸᱫ, ᱚᱱᱟ ᱵᱷᱤᱴᱟᱹ ᱠᱷᱚᱱ ᱥᱟᱦᱟ ᱦᱩᱭᱩᱜ ᱠᱟᱱ ᱛᱟᱵᱚᱱᱟ᱾ ᱡᱟᱦᱟᱸ ᱟᱹᱭᱫᱟᱹᱨ ᱠᱚ ᱥᱚᱝᱵᱤᱫᱷᱟᱱ ᱨᱮᱱᱟᱜ ᱟᱨᱴᱤᱠᱮᱞ 14, 15 ᱟᱨ 16 ᱨᱮ ᱡᱚᱛᱷᱟᱛ ᱞᱮᱠᱟᱛᱮ ᱢᱮᱱᱟᱜ, ᱡᱟᱦᱟᱸ ᱟᱵᱚᱣᱟᱜ ᱥᱟᱶᱛᱟ ᱞᱟᱦᱟᱱᱛᱤ ᱨᱮ ᱥᱮ ᱞᱟᱭᱼᱞᱟᱠᱪᱟᱨ ᱵᱟᱧᱪᱟᱣ ᱥᱮ ᱫᱷᱚᱨᱚᱢ ᱟᱨ ᱯᱟᱹᱨᱥᱤ ᱞᱟᱦᱟᱱᱛᱤ ᱨᱮ ᱠᱟᱹᱢᱤᱭᱟ᱾ ᱪᱮᱫᱟᱜ ᱵᱟᱝ ᱥᱮ ᱟᱵᱚᱣᱟᱜ ᱱᱚᱣᱟ ᱪᱮᱛᱟᱱ ᱟᱹᱭᱫᱟᱹᱨ ᱮᱴᱟᱜ ᱢᱟᱹᱱᱢᱤ ᱠᱚ ᱥᱟᱶ ᱵᱷᱮᱜᱟᱨ ᱛᱮ ᱢᱮᱱᱟᱜᱼᱟ, ᱡᱟᱦᱟᱸ ᱫᱚ ᱟᱵᱚᱣᱟᱜ ᱞᱮᱠᱟᱛᱮ᱾ ᱜᱩᱰᱜᱩ ᱵᱟᱝ ᱠᱩᱠᱩᱡ ᱠᱩᱢᱵᱟᱝ ᱴᱟᱢᱟᱠ ᱫᱟᱫᱟ ᱫᱟᱞᱮ ᱢᱮ, ᱦᱮ ᱛᱟᱸᱜᱟ ᱯᱮ ᱛᱟᱸᱜᱟ ᱛᱩᱢᱫᱟᱜ ᱫᱟᱫᱟ ᱞᱮ ᱠᱚᱫᱚᱨ ᱞᱟᱦᱟᱨᱮ, ᱦᱮ ᱛᱟᱸᱜᱟ ᱯᱮ ᱛᱟᱸᱜᱟ ᱛᱩᱢᱫᱟᱜ ᱫᱟᱫᱟ ᱞᱮ ᱠᱚᱫᱚᱨ ᱞᱟᱦᱟᱨᱮ᱾ ᱜᱩᱰᱜᱩ ᱵᱟᱝ ᱠᱩᱠᱩᱡ ᱠᱩᱢᱵᱟᱝ ᱴᱟᱢᱟᱠ ᱫᱟᱫᱟ ᱫᱟᱞᱮ ᱢᱮ, ᱦᱮ ᱛᱟᱸᱜᱟ ᱯᱮ ᱛᱟᱸᱜᱟ ᱛᱩᱢᱫᱟᱜ ᱫᱟᱫᱟ ᱞᱮ ᱠᱚᱫᱚᱨ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱵᱩᱞᱵᱩᱞᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾